ᱯᱩᱞᱤᱥᱟᱜ ᱫᱟᱞ ᱠᱷᱟᱹᱛᱤᱨ ᱜᱚᱡ ᱮᱱᱟᱭ ᱢᱤᱫ ᱦᱚᱲ᱾ ᱯᱩᱞᱤᱥ ᱟᱹᱜᱩ ᱠᱟᱛᱮ ᱠᱚ, ᱩᱱᱤ ᱠᱩᱲᱤ ᱟᱡ ᱵᱟᱵᱟ ᱟᱹᱜᱩ ᱠᱟᱛᱮ ᱫᱟᱞ ᱜᱚᱡ ᱦᱚᱪᱚ ᱠᱮᱫᱮᱭᱟ ᱩᱱᱤ᱾ ᱚᱵᱷᱤᱡᱳᱜᱽ ᱨᱟᱠᱟᱵ ᱠᱟᱛᱮ ᱡᱟᱢ ᱠᱮᱫᱟ ᱠᱚ ᱡᱟᱢᱛᱟᱲᱟ ᱨᱮᱭᱟᱜ ᱦᱚᱨ᱾ ᱵᱤᱪᱟᱹᱨ ᱧᱟᱢ ᱞᱟᱹᱜᱤᱫ ᱯᱩᱞᱤᱥ ᱴᱷᱮᱱ ᱜᱮᱠᱚ ᱱᱟᱹᱞᱤᱥ ᱠᱮᱫᱟ ᱚᱲᱟᱜ ᱦᱚᱲ᱾ ᱯᱩᱞᱤᱥ ᱪᱮᱛᱟᱱ ᱢᱟᱨᱟᱝ ᱚᱵᱷᱤᱡᱳᱜᱽ ᱠᱚ ᱨᱟᱠᱟᱵ ᱠᱮᱫᱟ ᱟᱹᱛᱩ ᱦᱚᱲ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱡᱟᱦᱟᱸ ᱪᱤᱛᱟᱹᱨ ᱨᱮ ᱧᱮᱞᱚᱜᱚᱜ ᱠᱟᱱᱟ ᱡᱮ ᱢᱤᱫᱴᱟᱝ ᱜᱚᱡ ᱦᱚᱲᱢᱚ ᱰᱟᱦᱟᱨ ᱨᱮ ᱫᱚᱦᱚ ᱠᱟᱛᱮ ᱟᱹᱛᱩ ᱦᱚᱲ ᱠᱚ ᱦᱩᱞᱥᱟᱹᱭᱮᱫ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱦᱚᱱᱚᱛ ᱨᱮᱭᱟᱜ ᱯᱟᱞᱳᱡᱩᱞᱤ ᱯᱨᱚᱠᱷᱚᱸᱰ ᱨᱮᱭᱟᱜ ᱵᱟᱜᱽᱫᱟᱦᱟ ᱟᱹᱛᱩ ᱨᱤᱱᱤᱡ ᱢᱚᱦᱮᱥ ᱨᱟᱱᱟ ᱡᱟᱢᱛᱟᱲᱟ ᱦᱚᱥᱯᱤᱴᱟᱞ ᱨᱮ ᱪᱤᱠᱤᱛᱥᱟ ᱪᱟᱞᱟᱜ ᱛᱩᱞᱩᱡ ᱛᱮ ᱜᱚᱡ ᱮᱱᱟᱭ᱾ ᱚᱲᱟᱜ ᱨᱮᱱ ᱦᱚᱲ ᱠᱚᱣᱟᱜ ᱟᱨᱳᱯ ᱢᱮᱱᱟᱜ ᱠᱟᱫᱟ ᱡᱮ ᱱᱩᱭ ᱡᱟᱦᱟᱸᱭ ᱟᱞᱮ ᱨᱮᱱ ᱚᱲᱟᱜ ᱦᱚᱲᱮ ᱜᱚᱡ ᱟᱠᱟᱱᱟᱭ, ᱱᱩᱭ ᱫᱚ ᱯᱩᱞᱤᱥ ᱫᱟᱞ ᱠᱷᱟᱹᱛᱤᱨ ᱛᱮᱜᱮ ᱜᱚᱡ ᱟᱠᱟᱱᱟᱭ᱾ ᱱᱩᱭ ᱡᱟᱦᱟᱸᱭ ᱢᱚᱦᱮᱥ ᱥᱟᱨ ᱵᱚᱸᱜᱟ ᱛᱟᱞᱟᱣ ᱟᱠᱟᱱᱟᱭ, ᱱᱩᱭ ᱤᱫᱤ ᱠᱟᱛᱮ ᱟᱡ ᱨᱮᱱ ᱠᱩᱲᱤ ᱢᱟᱝᱞᱤ ᱫᱮᱵᱤ ᱠᱷᱟᱜᱟ ᱛᱷᱟᱱᱟ ᱨᱮ ᱢᱤᱫᱴᱟᱝ FIR ᱟᱠᱟᱫᱟᱭ᱾ FIR ᱨᱮ ᱚᱞ ᱢᱮᱱᱟᱜ ᱠᱟᱫᱟ ᱡᱮ ᱟᱡ ᱵᱟᱵᱟ ᱯᱩᱞᱤᱥ ᱧᱤᱫᱟᱹ ᱚᱠᱛᱚ ᱚᱨ ᱞᱟᱫᱮ ᱠᱮᱫᱮᱭᱟᱠᱚ ᱜᱟᱹᱰᱤ ᱨᱮ, ᱟᱨ ᱤᱱᱟᱹ ᱛᱟᱭᱚᱢ ᱥᱟᱨᱟᱴ ᱟᱨ ᱠᱷᱟᱜᱟ ᱛᱷᱟᱱᱟ ᱨᱮᱱ ᱯᱩᱞᱤᱥ ᱩᱱᱤ ᱟᱹᱰᱤ ᱵᱮᱵᱟᱹᱲᱤᱡ ᱦᱟᱞᱚᱛ ᱨᱮᱠᱚ ᱫᱟᱞ ᱟᱠᱟᱫᱮᱭᱟ, ᱟᱨ ᱫᱟᱞ ᱛᱟᱭᱚᱢ ᱜᱮ ᱤᱧ ᱵᱟᱵᱟ ᱫᱚᱭ ᱵᱚᱸᱜᱟ ᱛᱟᱞᱟᱣ ᱟᱠᱟᱱᱟᱭ᱾ ᱢᱮᱱᱠᱷᱟᱱ ᱪᱮᱫ ᱜᱷᱚᱴᱟᱣ ᱠᱟᱱᱟ ᱱᱚᱣᱟ ᱵᱟᱵᱚᱛ ᱛᱮᱦᱚᱸ ᱥᱟᱢᱮᱞᱟ ᱥᱮᱫ ᱵᱚᱱ ᱵᱟᱲᱟᱭ ᱞᱟᱹᱜᱤᱫ᱾ ᱱᱚᱣᱟ ᱡᱟᱦᱟᱸ ᱱᱮᱥᱱᱟᱞ ᱦᱟᱭᱣᱮ, ᱡᱟᱦᱟᱸ ᱫᱚ ᱥᱟᱦᱮᱵᱽᱜᱚᱸᱡᱽ ᱜᱳᱵᱤᱱᱫᱽᱯᱩᱨ ᱨᱟᱡᱽ ᱰᱟᱦᱟᱨ ᱢᱮᱱᱟᱜ ᱟᱠᱟᱫᱟ, ᱱᱚᱣᱟ ᱨᱟᱡᱽ ᱰᱟᱦᱟᱨ ᱛᱟᱞᱟᱨᱮ ᱱᱩᱠᱩ ᱟᱹᱛᱩ ᱦᱚᱲ ᱢᱤᱫ ᱠᱟᱛᱮ ᱱᱚᱣᱟ ᱡᱟᱦᱟᱸ ᱜᱚᱡ ᱦᱚᱲᱢᱚ ᱛᱟᱞᱟ ᱰᱟᱦᱟᱨ ᱠᱚ ᱫᱚᱦᱚ ᱟᱠᱟᱫᱟ, ᱱᱚᱣᱟ ᱫᱚᱦᱚᱭ ᱨᱮᱭᱟᱜ ᱚᱡᱮ ᱫᱚ ᱦᱩᱭᱩᱜ ᱠᱟᱱᱟ ᱡᱮ ᱱᱩᱠᱩ ᱟᱹᱛᱩ ᱦᱚᱲ ᱫᱚ ᱵᱤᱪᱟᱹᱨ ᱠᱚ ᱠᱷᱚᱡᱚᱜ ᱠᱟᱱᱟ᱾ ᱥᱟᱶ ᱥᱟᱶᱛᱮ ᱯᱚᱨᱤᱵᱟᱨ ᱨᱮᱱ ᱦᱚᱲ ᱠᱚᱣᱟᱜ ᱱᱚᱣᱟ ᱟᱨᱳᱯ ᱢᱮᱱᱟᱜ ᱠᱟᱫᱟ ᱡᱮ ᱛᱤᱦᱤᱧ ᱡᱟᱦᱟᱸᱭ ᱱᱩᱭ ᱢᱚᱦᱮᱥ ᱨᱟᱱᱟ ᱵᱚᱸᱜᱟ ᱛᱟᱞᱟᱣ ᱠᱟᱱᱟᱭ, ᱱᱚᱣᱟ ᱨᱮᱭᱟᱜ ᱢᱤᱫᱴᱟᱝ ᱜᱮ ᱠᱟᱨᱚᱱ ᱦᱩᱭᱩᱜ ᱠᱟᱱᱟ ᱡᱮ ᱯᱩᱞᱤᱥ ᱱᱩᱭ ᱠᱚ ᱫᱟᱞ ᱠᱟᱫᱮᱭᱟ ᱟᱨ ᱤᱱᱟᱹ ᱛᱟᱭᱚᱢ ᱜᱮ ᱱᱩᱭ ᱫᱚᱭ ᱵᱚᱸᱜᱟ ᱛᱟᱞᱟᱣ ᱠᱟᱱᱟᱭ᱾ ᱢᱟᱢᱞᱟ ᱫᱚ ᱱᱩᱭ ᱱᱤᱨᱫᱳᱥᱤ ᱦᱚᱲ ᱢᱤᱫᱴᱮᱱ ᱚᱠᱚᱭᱟᱜ ᱥᱟᱡᱮᱥᱚᱱ ᱪᱚ ᱟᱹᱜᱩ ᱠᱟᱛᱮ ᱠᱚ ᱢᱮᱱᱫᱟ ᱱᱚᱰᱮ ᱤᱭᱟᱹ ᱢᱮᱱᱟᱜ ᱠᱚᱣᱟ, ᱟᱥᱟᱢᱤ ᱢᱮᱱᱟᱜ ᱠᱚᱣᱟ᱾ ᱯᱩᱞᱤᱥ ᱟᱹᱜᱩ ᱠᱟᱛᱮ ᱠᱚ, ᱩᱱᱤ ᱠᱩᱲᱤ ᱟᱡ ᱵᱟᱵᱟ ᱟᱹᱜᱩ ᱠᱟᱛᱮ ᱫᱟᱞ ᱜᱚᱡ ᱦᱚᱪᱚ ᱠᱮᱫᱮᱭᱟ ᱩᱱᱤ ᱯᱩᱞᱤᱥ ᱴᱷᱮᱱ ᱤᱫᱤ ᱠᱟᱛᱮ᱾ ᱟᱨ ᱛᱤᱦᱤᱧ 24 ᱜᱷᱚᱱᱴᱟ ᱵᱤᱥ ᱯᱳᱥᱴᱢᱚᱨᱴᱚᱢ ᱠᱟᱛᱮ ᱦᱚᱸ ᱛᱤᱦᱤᱧ ᱢᱟᱱᱞᱤᱭᱟ ᱡᱟᱭ ᱠᱤ ᱠᱟᱹᱱᱩᱱ ᱵᱟᱝ ᱠᱟᱨᱣᱟᱭ ᱦᱩᱭᱩᱜ ᱠᱟᱱᱟ᱾ ᱟᱞᱮ ᱫᱚ ᱠᱟᱹᱱᱩᱱ ᱨᱮ ᱠᱟᱨᱣᱟᱭ ᱞᱮ ᱢᱟᱝ ᱮᱫᱟ᱾ ᱟᱫᱚ ᱱᱚᱣᱟ ᱢᱟᱨᱰᱟᱨ ᱫᱚ ᱡᱟᱦᱟᱸ ᱯᱩᱞᱤᱥ ᱥᱴᱮᱥᱚᱱ ᱨᱮᱜᱮ ᱦᱩᱭᱱᱟ ᱥᱮ ᱚᱠᱟ ᱥᱮᱫ ᱨᱮ ᱦᱩᱭᱱᱟ? ᱵᱟᱝ, ᱢᱟᱨᱰᱟᱨ ᱫᱚ ᱚᱸᱰᱮ ᱠᱷᱚᱡ ᱫᱟᱞ ᱠᱟᱛᱮ ᱜᱮ ᱟᱠᱚ ᱫᱟᱞ ᱮᱠᱫᱚᱢ ᱞᱮᱴᱮ ᱞᱮᱴᱮ ᱠᱚ ᱟᱹᱜᱩ ᱠᱮᱫᱮᱭᱟ ᱟᱨ ᱠᱚ ᱯᱷᱮᱰ ᱦᱚᱴᱚ ᱠᱟᱫᱮᱭᱟ ᱟᱨ ᱟᱹᱜᱩ ᱠᱟᱛᱮ ᱯᱩᱞᱤᱥ ᱠᱚ ᱫᱟᱹᱲ ᱠᱮᱫᱟ᱾ ᱫᱟᱹᱲ ᱠᱟᱛᱮ ᱟᱞᱮ ᱮᱢᱵᱩᱞᱮᱱᱥ ᱞᱮ ᱢᱟᱸᱜᱟᱣ ᱠᱮᱫᱟ᱾ ᱢᱟᱸᱜᱟᱣ ᱠᱟᱛᱮ ᱥᱚᱫᱚᱨ ᱡᱟᱦᱟᱸ ᱦᱚᱥᱯᱤᱴᱟᱞ ᱡᱟᱢᱛᱟᱲᱟ ᱞᱮ ᱤᱫᱤᱭᱮᱫᱮ ᱠᱟᱱ ᱛᱟᱦᱮᱱᱟ᱾ ᱤᱫᱤ ᱛᱮᱜᱮ, ᱤᱫᱤ ᱥᱮᱴᱮᱨ ᱠᱟᱛᱮ ᱜᱮ ᱚᱸᱰᱮᱱ ᱠᱚ ᱰᱟᱠᱛᱚᱨ ᱠᱚ ᱢᱨᱤᱛᱩ ᱠᱚ ᱜᱷᱳᱥᱤᱛ ᱠᱮᱫᱟ᱾ ᱚᱱᱟ ᱦᱚᱨ ᱨᱮᱜᱮ ᱜᱚᱡ? ᱦᱚᱨ ᱨᱮᱜᱮ᱾ ᱟᱨ ᱱᱚᱣᱟ ᱠᱚ ᱞᱟᱦᱟᱨᱮ ᱢᱟᱝ ᱪᱮᱫ ᱯᱮ ᱫᱚᱦᱚᱭᱮᱫᱟ ᱟᱯᱮ ᱥᱚᱨᱠᱟᱨ ᱴᱷᱮᱱ ᱠᱷᱚᱱ? ᱥᱚᱨᱠᱟᱨ ᱴᱷᱮᱱ ᱟᱞᱮ ᱢᱟᱝ ᱫᱚ ᱢᱮᱱᱟᱜᱼᱟ, ᱱᱩᱠᱩ ᱠᱚ ᱫᱳᱥᱤ ᱩᱯᱚᱨᱮ ᱠᱟᱹᱱᱩᱱ ᱠᱟᱨᱣᱟᱭ ᱦᱩᱭᱩᱜ ᱡᱟᱹᱨᱩᱲ ᱠᱟᱱᱟ᱾ ᱚᱠᱚᱭ ᱫᱳᱥᱤ? ᱛᱷᱟᱱᱟ ᱣᱟᱞᱟ ᱟᱨ ᱡᱟᱦᱟᱸᱭ ᱚᱠᱚᱭ ᱟᱹᱜᱩ ᱠᱟᱛᱮ ᱩᱫᱩᱜ ᱟᱠᱟᱫ ᱠᱚ, ᱩᱱᱤ ᱚᱲᱟᱜ ᱚᱠᱚᱭᱴᱟᱜ ᱯᱩᱞᱤᱥᱮ ᱟᱹᱜᱩ ᱟᱠᱟᱫ, ᱩᱱᱤ ᱩᱯᱚᱨ ᱨᱮ ᱡᱮᱢᱚᱱ ᱠᱟᱹᱱᱩᱱ ᱠᱟᱨᱣᱟᱭ ᱦᱩᱭᱩᱜ᱾ ᱢᱚᱦᱮᱥ ᱨᱟᱱᱟ ᱨᱮᱱ ᱟᱡᱤᱡ ᱠᱩᱲᱤ ᱢᱟᱝᱞᱟ ᱫᱮᱵᱤ ᱠᱷᱟᱜᱟ ᱛᱷᱟᱱᱟ ᱨᱮ ᱯᱩᱞᱤᱥ ᱵᱤᱨᱩᱫᱷ ᱛᱮᱜᱮ FIR ᱮ ᱫᱟᱨᱡᱽ ᱠᱟᱫᱟᱭ᱾ ᱚᱱᱟ FIR ᱨᱮ ᱚᱞ ᱢᱮᱱᱟᱜ ᱠᱟᱫᱟ ᱡᱮ ᱯᱟᱨᱚᱢᱮᱱ 12 ᱮᱯᱨᱤᱞ ᱦᱤᱞᱳᱜ, ᱥᱚᱱᱤᱵᱟᱨ ᱦᱤᱞᱳᱜ ᱥᱮᱛᱟᱜ 9 ᱵᱟᱡᱟ ᱠᱷᱟᱜᱟ ᱟᱨ ᱥᱟᱨᱟᱴ ᱛᱷᱟᱱᱟ ᱨᱮᱱ ᱯᱩᱞᱤᱥ ᱩᱱᱠᱩᱣᱟᱜ ᱚᱲᱟᱜ ᱦᱮᱡ ᱞᱮᱱᱟ ᱠᱚ ᱟᱨ ᱦᱮᱡ ᱠᱟᱛᱮ ᱯᱩᱞᱤᱥ ᱩᱱᱤ ᱟᱡ ᱵᱟᱵᱟ ᱫᱟᱞ ᱛᱚᱞ ᱠᱟᱛᱮ ᱡᱚᱵᱚᱨ ᱯᱩᱞᱤᱥ ᱜᱟᱹᱰᱤ ᱨᱮᱠᱚ ᱞᱟᱫᱮ ᱠᱮᱫᱮᱭᱟ ᱟᱨ ᱥᱟᱶ ᱛᱮᱠᱚ ᱤᱫᱤ ᱠᱮᱫᱮᱭᱟ᱾ ᱟᱨ ᱡᱚᱠᱷᱚᱱ ᱤᱧ ᱵᱟᱵᱟ ᱠᱚ ᱤᱫᱤᱭᱮ ᱠᱟᱱ ᱛᱟᱦᱮᱱᱟ, ᱩᱱ ᱚᱠᱛᱚ ᱤᱧ ᱟᱭᱳ ᱥᱟᱞᱟᱜ ᱦᱚᱸ ᱱᱮᱭᱟᱣ ᱠᱷᱟᱹᱯᱟᱹᱨᱤᱭᱟᱹ ᱦᱩᱭ ᱟᱠᱟᱱᱟ ᱯᱩᱞᱤᱥ ᱥᱟᱞᱟᱜ᱾ ᱯᱩᱞᱤᱥ ᱤᱧ ᱜᱚᱜᱚ ᱦᱚᱸᱠᱚ ᱫᱟᱞ ᱟᱠᱟᱫᱮᱭᱟ᱾ ᱥᱟᱶᱛᱮ ᱱᱚᱣᱟ ᱦᱚᱸ ᱚᱵᱷᱤᱡᱳᱜᱽ ᱢᱮᱱᱟᱜ ᱠᱟᱫᱟ ᱡᱮ ᱯᱩᱞᱤᱥ ᱫᱚ ᱱᱚᱣᱟ ᱵᱟᱝ ᱠᱚ ᱞᱟᱹᱭ ᱞᱮᱫᱟ ᱡᱮ ᱪᱮᱫᱟᱜ ᱤᱧ ᱵᱟᱵᱟ ᱯᱩᱞᱤᱥ ᱠᱚ ᱤᱫᱤᱭᱮᱫᱮ ᱠᱟᱱᱟ᱾ ᱱᱚᱣᱟ ᱥᱟᱶ ᱥᱟᱶᱛᱮ ᱚᱱᱟ ᱟᱵᱮᱫᱚᱱ ᱨᱮ ᱱᱚᱣᱟ ᱦᱚᱸ ᱚᱞ ᱢᱮᱱᱟᱜ ᱠᱟᱫᱟ ᱡᱮ ᱩᱱ ᱦᱤᱞᱳᱜ ᱜᱮ ᱥᱚᱱᱤᱵᱟᱨ ᱛᱤᱠᱤᱱ 2 ᱵᱟᱡᱮ ᱚᱠᱛᱚ ᱯᱩᱞᱤᱥ ᱤᱧ ᱵᱟᱵᱟ ᱵᱮᱦᱳᱥ ᱦᱟᱞᱟᱛ ᱨᱮ ᱚᱲᱟᱜ ᱫᱩᱣᱟᱹᱨ ᱨᱮ ᱜᱤᱰᱤ ᱦᱚᱴᱚ ᱠᱟᱛᱮ ᱠᱚ ᱪᱟᱞᱟᱣ ᱠᱟᱱᱟ᱾ ᱟᱞᱮ ᱩᱱᱤᱭᱟᱜ ᱦᱚᱲᱢᱚ ᱨᱮᱭᱟᱜ ᱦᱟᱞᱚᱛ ᱧᱮᱞ ᱛᱟᱭᱚᱢ ᱩᱱᱤ ᱞᱚᱜᱚᱱ ᱜᱮ ᱡᱟᱢᱛᱟᱲᱟ ᱦᱚᱥᱯᱤᱴᱟᱞ ᱨᱮᱞᱮ ᱵᱷᱚᱨᱛᱤ ᱠᱮᱫᱮᱭᱟ, ᱡᱟᱦᱟᱸ ᱨᱮ ᱫᱟᱞ ᱠᱷᱟᱹᱛᱤᱨ ᱛᱮ ᱤᱧ ᱵᱟᱵᱟ ᱜᱚᱡ ᱮᱱᱟᱭ᱾ ᱱᱚᱣᱟ ᱫᱚ ᱠᱟᱱᱟ ᱞᱩᱫᱷᱨᱟ ᱨᱮᱱ ᱢᱤᱫᱴᱮᱡ ᱟᱞᱮ ᱡᱟᱹᱛ ᱮ ᱦᱮᱡ ᱞᱮᱱᱟ᱾ ᱟᱫᱚ ᱯᱩᱞᱤᱥᱮ ᱟᱹᱜᱩ ᱞᱮᱫ ᱠᱚᱣᱟ᱾ ᱟᱫᱚ ᱦᱮᱡ ᱮᱱᱟᱭ ᱟᱨ ᱤᱧ ᱵᱟᱵᱟ ᱠᱟᱹᱢᱤᱭᱮᱫ ᱛᱟᱦᱮᱱᱟᱭ ᱮᱱᱛᱮᱫ, ᱟᱭᱟᱜ ᱡᱮ ᱠᱟᱹᱢᱤ ᱠᱟᱱ ᱛᱟᱭᱟ᱾ ᱦᱮᱸ, ᱥᱟᱨ ᱨᱮ᱾ ᱦᱮᱡ ᱮᱱᱟᱭᱮ, ᱦᱮᱡ ᱠᱟᱛᱮ ᱢᱮᱱᱫᱟ, "ᱱᱩᱭ ᱦᱟᱲᱟᱢ ᱜᱮ ᱨᱟᱠᱟᱵᱮ ᱯᱮ, ᱱᱩᱭ ᱦᱟᱲᱟᱢ ᱨᱟᱠᱟᱵᱮ ᱯᱮ, ᱱᱩᱭ ᱦᱟᱲᱟᱢ ᱜᱮ ᱥᱟᱱᱟᱢᱮ ᱞᱟᱹᱭᱟ, ᱵᱤᱱᱟᱹ ᱠᱟᱹᱥᱩᱨ ᱨᱮᱭᱟᱜ᱾" ᱟᱫᱚ ᱠᱩᱞᱤ ᱦᱚᱸ ᱵᱟᱝ, ᱪᱮᱫ ᱦᱚᱸ ᱵᱟᱝ, ᱟᱨ ᱟᱫᱚ ᱫᱷᱟᱠᱞᱟ ᱫᱷᱟᱹᱠᱞᱤ ᱠᱟᱛᱮ ᱠᱚ ᱨᱟᱠᱟᱵ ᱠᱮᱫᱮᱭᱟ, ᱤᱫᱤ ᱠᱮᱫᱮᱭᱟ ᱠᱚ, ᱢᱟᱱᱮ ᱥᱟᱨᱚᱲ ᱨᱮᱱ ᱯᱩᱞᱤᱥ ᱟᱨ ᱠᱷᱟᱜᱟ ᱨᱮᱱ ᱯᱩᱞᱤᱥ᱾ ᱤᱫᱤ ᱠᱮᱫᱮᱭᱟ ᱠᱚ, ᱤᱫᱤ ᱠᱟᱛᱮ ᱟᱫᱚ ᱢᱚᱡᱽ ᱜᱮᱠᱚ ᱤᱫᱤ ᱠᱮᱫᱮᱭᱟ, ᱚᱱᱛᱮ ᱠᱷᱚᱡ ᱢᱟ ᱮᱠᱫᱚᱢ ᱵᱮᱦᱩᱥ ᱠᱚ ᱟᱹᱜᱩ ᱦᱚᱴᱚ ᱠᱟᱫᱮᱭᱟ᱾ ᱜᱚᱡ ᱜᱮ᱾ ᱢᱟᱢᱞᱟ ᱫᱚ ᱪᱮᱫ ᱛᱟᱦᱮᱸ ᱞᱮᱱᱟ? ᱵᱚᱞᱮ ᱪᱮᱫ ᱤᱠᱟᱹ ᱛᱮᱠᱚ ᱩᱴᱷᱟᱹᱣ ᱤᱫᱤ ᱠᱮᱫᱮᱭᱟ ᱩᱱᱤ? ᱢᱟᱢᱞᱟ ᱫᱚ ᱢᱤᱫᱴᱮᱱ ᱟᱞᱮᱨᱮᱱ ᱠᱚᱲᱟ ᱜᱤᱫᱽᱨᱟᱹ ᱜᱮ ᱵᱚᱞᱮ ᱠᱩᱲᱤ ᱜᱤᱫᱽᱨᱟᱹ ᱛᱮ ᱱᱮᱛᱟᱨ ᱫᱚ ᱠᱩᱥᱤ ᱨᱟᱹᱡᱤ ᱛᱮᱠᱚ ᱵᱟᱯᱞᱟᱜ ᱠᱟᱱᱟ ᱥᱮ? ᱵᱟᱯᱞᱟᱜ ᱠᱟᱱᱟ᱾ ᱮᱸᱜᱟᱛ ᱟᱯᱟᱛ ᱫᱚᱢ ᱵᱟᱲᱟᱭᱟ? ᱵᱟᱢ ᱵᱟᱲᱟᱭᱟ᱾ ᱟᱫᱚ ᱚᱱᱮ ᱚᱱᱠᱟ ᱠᱩᱥᱤ ᱨᱟᱹᱡᱤ ᱛᱮ ᱚᱠᱟ ᱛᱮᱪᱚ ᱠᱤᱱ ᱵᱟᱯᱞᱟ ᱠᱟᱛᱮ ᱠᱤᱱ ᱥᱮᱱ ᱟᱠᱟᱱᱟ᱾ ᱥᱮᱱ ᱟᱠᱟᱱᱟ᱾ ᱟᱞᱮ ᱫᱚ ᱵᱟᱞᱮ ᱵᱟᱲᱟᱭ ᱦᱚᱸ ᱵᱟᱞᱮ ᱵᱟᱲᱟᱭᱟ᱾ ᱱᱚᱰᱮ ᱥᱮᱸᱫᱽᱨᱟ ᱠᱚ ᱟᱨ ᱱᱚᱰᱮ ᱫᱚ ᱢᱟᱢᱟ ᱚᱲᱟᱜ ᱠᱟᱱᱟ᱾ ᱦᱮᱸ, ᱱᱚᱰᱮ ᱫᱚ ᱢᱟᱢᱟ ᱚᱲᱟᱜ᱾ ᱟᱫᱚᱭ ᱢᱮᱱᱫᱟ ᱵᱚᱞᱮ, ᱦᱮᱸ, ᱯᱩᱞᱤᱥᱮ ᱟᱹᱜᱩ ᱠᱮᱫ ᱠᱚᱣᱟ᱾ ᱢᱮᱱᱫᱟᱭ, "ᱱᱚᱰᱮ ᱜᱮ ᱦᱮᱱᱟᱜ ᱠᱚᱣᱟ, ᱱᱚᱣᱟ ᱚᱲᱟᱜ ᱨᱮᱜᱮ᱾ ᱱᱩᱭᱟᱜ ᱢᱟᱢᱟ ᱚᱲᱟᱜ ᱠᱟᱱ ᱛᱟᱭᱟ, ᱱᱟᱱᱟ ᱚᱲᱟᱜ ᱠᱟᱱ ᱛᱟᱭᱟ, ᱱᱚᱰᱮ ᱜᱮ ᱦᱮᱱᱟᱜ ᱠᱚᱣᱟ᱾" ᱛᱚᱵᱮ ᱞᱮ ᱯᱩᱞᱤᱥ ᱞᱮ ᱢᱮᱛᱟ ᱠᱚ ᱠᱟᱱᱟ, "ᱛᱚᱵᱮ ᱧᱮᱞ ᱠᱚᱯᱮ᱾" ᱟᱫᱚ ᱡᱷᱤᱡ ᱠᱟᱛᱮ ᱠᱚ ᱧᱮᱞ ᱠᱮᱫᱟ, ᱵᱟᱠᱚ ᱧᱟᱢ ᱞᱮᱫ ᱠᱤᱱᱟ᱾ ᱵᱟᱠᱚ ᱧᱟᱢ ᱞᱮᱫ᱾ ᱵᱟᱠᱚ ᱧᱟᱢ ᱞᱮᱫ ᱠᱤᱱ ᱠᱷᱟᱡ ᱫᱚ ᱩᱱᱤ ᱤᱧ ᱵᱟᱵᱟ ᱠᱚ ᱤᱫᱤ ᱠᱮᱫᱮᱭᱟ᱾ ᱦᱮᱸ᱾ ᱯᱩᱞᱤᱥ᱾ ᱟᱯᱮ ᱨᱮᱱ ᱫᱚ ᱠᱩᱲᱤ ᱥᱮ ᱠᱚᱲᱟ? ᱟᱞᱮ ᱨᱮᱱ ᱫᱚ ᱠᱚᱲᱟ᱾ ᱠᱚᱲᱟ ᱠᱟᱱᱟ᱾ ᱦᱮᱸ᱾ ᱢᱟᱢᱟ ᱚᱲᱟᱜ᱾ ᱟᱫᱚ ᱢᱟᱢᱟ ᱚᱲᱟᱜ ᱵᱚᱞᱮ ᱠᱚ ᱟᱹᱜᱩ ᱞᱮᱫ ᱠᱚᱣᱟ, ᱠᱩᱲᱤ ᱨᱮᱱ ᱟᱯᱟᱛ ᱮ ᱟᱹᱜᱩ ᱞᱮᱫ ᱠᱚᱣᱟ᱾ ᱟᱫᱚ ᱚᱱᱮ ᱳᱭ ᱤᱧ ᱵᱟᱵᱟ ᱫᱷᱟᱠᱞᱟ ᱫᱷᱟᱠᱞᱤ ᱠᱟᱛᱮ ᱠᱚ ᱫᱮᱡ ᱠᱮᱫᱮᱭᱟ, ᱢᱚᱡᱽ ᱜᱮᱠᱚ ᱤᱫᱤ ᱠᱮᱫᱮᱭᱟ, ᱟᱨ ᱚᱱᱮ ᱚᱱᱠᱟ ᱜᱚᱡ ᱠᱟᱛᱮ ᱠᱚ ᱟᱹᱜᱩ ᱠᱮᱫᱮᱭᱟ᱾ ᱟᱨᱦᱚᱸ ᱚᱱᱮ ᱤᱫᱤ ᱠᱮᱫᱮᱭᱟ ᱰᱟᱠᱛᱚᱨ ᱚᱲᱟᱜ, ᱤᱫᱤ ᱛᱮᱜᱮ ᱢᱟ ᱟᱫᱚ ᱪᱮᱫ ᱮᱢ ᱤᱫᱤᱭᱟ, ᱰᱟᱠᱛᱚᱨ ᱦᱚᱸᱛᱚ ᱵᱟᱠᱚ ᱦᱟᱛᱟᱣ ᱞᱮᱫᱟ᱾ ᱟᱫᱚ ᱡᱟᱦᱟᱸ ᱦᱚᱲᱢᱚ ᱨᱮ ᱚᱱᱠᱟ ᱫᱟᱞ ᱪᱤᱠᱷᱱᱟᱹ ᱠᱚ ᱧᱮᱞᱚᱜ ᱠᱟᱱ ᱛᱟᱦᱮᱱᱟ? ᱚᱱᱟ ᱫᱚ ᱤᱧ ᱫᱚ ᱵᱟᱹᱧ ᱧᱮᱞ ᱫᱟ, ᱤᱧ ᱫᱚ ᱧᱮᱞ ᱛᱮᱜᱮ ᱢᱟ ᱤᱧ ᱢᱟ ᱚᱠᱟ ᱞᱮᱠᱟ ᱪᱚ ᱤᱧ ᱜᱤᱧ ᱵᱟᱹᱲᱤᱡ ᱜᱤᱧ ᱟᱹᱭᱠᱟᱹᱣ ᱠᱮᱫᱟ, ᱵᱟᱹᱧ ᱧᱮᱞ ᱫᱟᱲᱮᱭᱟᱫᱟ᱾ ᱟᱨᱦᱚᱸ ᱩᱱᱠᱩ ᱯᱩᱞᱤᱥ ᱜᱮ ᱫᱟᱜ ᱠᱚ ᱧᱩ ᱦᱚᱪᱚᱭᱮᱫᱮ ᱠᱟᱱᱟ᱾ ᱩᱱᱠᱩ ᱜᱮ ᱜᱩᱞᱠᱳᱡᱽ ᱠᱚ ᱪᱮᱫ ᱠᱚᱪᱚ ᱠᱚ ᱮᱢᱟᱭ ᱠᱟᱱᱟ᱾ ᱚᱸᱰᱮ ᱜᱮ ᱢᱟᱱᱮ ᱮᱠᱫᱚᱢ ᱯᱩᱨᱟᱹ ᱤᱭᱟᱹ᱾ ᱦᱮᱸ᱾ ᱟᱹᱛᱩ ᱫᱚ ᱪᱮᱫ ᱟᱹᱛᱩ ᱦᱩᱭᱱᱟ? ᱵᱟᱜᱫᱟᱦᱟ᱾ ᱛᱷᱟᱱᱟ ᱫᱚ? ᱠᱷᱟᱜᱟ᱾ ᱠᱷᱟᱜᱟ᱾ ᱟᱫᱚᱢ ᱢᱮᱱᱫᱟ ᱥᱟᱨᱚᱴ ᱨᱮᱱ ᱦᱚᱸᱠᱚ ᱦᱮᱡ ᱠᱟᱱ ᱛᱟᱦᱮᱱᱟ? ᱦᱮᱸ, ᱥᱟᱨᱚᱴ ᱨᱮᱱ ᱦᱚᱸ, ᱵᱟᱱᱟᱨ ᱛᱷᱟᱱᱟ ᱨᱮᱱ᱾ ᱢᱟᱱᱮ ᱠᱩᱲᱤ ᱟᱯᱟᱛ ᱥᱮᱫ ᱠᱷᱚᱡ ᱫᱚ ᱥᱟᱨᱚᱴ ᱨᱮᱭᱟᱜ ᱛᱷᱟᱱᱟ ᱯᱟᱲᱟᱜ ᱠᱟᱱᱟ᱾ ᱟᱪᱪᱷᱟ᱾ ᱟᱨ ᱠᱚᱲᱟ ᱟᱯᱟᱛ ᱠᱷᱚᱡ ᱫᱚ ᱱᱚᱛᱮ ᱤᱭᱟᱹ᱾ ᱠᱚᱲᱟ ᱟᱯᱟᱛ ᱫᱚ ᱵᱟᱝ, ᱟᱹᱛᱩ ᱠᱚᱲᱟ ᱢᱟᱢᱟ ᱚᱲᱟᱜ᱾ ᱠᱚᱲᱟ ᱢᱟᱢᱟ ᱚᱲᱟᱜ᱾ ᱦᱮᱸ᱾ ᱢᱟᱢᱟ ᱚᱲᱟᱜ ᱠᱟᱱᱟ ᱠᱷᱟᱜᱟ ᱛᱷᱟᱱᱟ ᱫᱚ᱾ ᱟᱪᱪᱷᱟ᱾ ᱟᱫᱚ ᱛᱮᱦᱮᱧ ᱱᱚᱜᱼᱚᱭ ᱟᱹᱰᱤ ᱥᱟᱸᱜᱮ ᱯᱮ ᱡᱟᱨᱣᱟᱭᱮᱱᱟ ᱟᱨ ᱱᱚᱰᱮ ᱡᱟᱦᱟᱸ ᱯᱮ ᱨᱳᱰ ᱯᱮ ᱡᱟᱢ ᱠᱟᱫᱟ, ᱟᱨ ᱪᱮᱫ ᱢᱟᱝ ᱯᱮ ᱫᱚᱦᱚᱭᱮᱫᱟ ᱟᱯᱮ ᱱᱚᱰᱮ? ᱩᱱᱤ ᱡᱟᱦᱟᱸᱭ ᱯᱩᱞᱤᱥ ᱤᱫᱤ ᱠᱟᱫᱮᱭᱟ, ᱩᱱᱤ ᱞᱮ ᱢᱮᱱᱫᱟ ᱦᱮᱡ ᱦᱚᱪᱚ᱾ ᱦᱮᱸ᱾ ᱟᱨ ᱩᱱᱤ ᱠᱩᱲᱤ ᱨᱮᱱ ᱟᱯᱟᱛ᱾ ᱟᱨ ᱚᱠᱚᱭᱴᱟᱜ ᱟᱹᱜᱩ ᱞᱮᱫ ᱠᱚᱣᱟᱭ, ᱩᱱᱤ ᱦᱚᱲ ᱟᱹᱜᱩ ᱦᱮᱡ ᱦᱚᱪᱚᱣᱟᱭ, ᱟᱨ ᱱᱩᱭ ᱞᱟᱦᱟᱥ ᱫᱚ ᱡᱟᱦᱟᱸ ᱞᱮᱠᱟᱭ ᱜᱮ᱾ ᱪᱮᱫ ᱞᱮᱠᱟ ᱢᱚᱡᱽ ᱮ ᱛᱟᱦᱮᱸ ᱠᱟᱱᱟ, ᱚᱱᱠᱟ ᱢᱚᱡᱽ ᱦᱚᱪᱚᱣᱟᱱᱮ᱾ ᱱᱩᱭ ᱡᱟᱦᱟᱸᱭ ᱢᱟᱹᱭ ᱥᱚᱨᱮᱱᱟ ᱜᱚᱡ ᱠᱟᱱᱟ, ᱱᱚᱣᱟ ᱵᱤᱨᱩᱫᱷ ᱛᱮᱜᱮ ᱯᱩᱞᱤᱥ ᱪᱮᱛᱟᱱ ᱨᱮᱜᱮ ᱮᱠᱥᱮᱱ ᱦᱟᱛᱟᱣ ᱞᱟᱹᱜᱤᱫ ᱛᱮ ᱟᱡ ᱨᱮᱱ ᱠᱩᱲᱤ ᱢᱟᱢᱞᱟᱭ ᱫᱟᱨ ᱦᱚᱪᱚ ᱟᱠᱟᱫ᱾ ᱱᱚᱣᱟ ᱥᱟᱶ ᱥᱟᱶᱛᱮ ᱯᱩᱞᱤᱥ ᱯᱟᱦᱴᱟ ᱠᱷᱚᱱᱟᱜ ᱡᱟᱦᱟᱸ ᱵᱟᱲᱟᱭ ᱧᱟᱢ ᱟᱠᱟᱱᱟ ᱡᱮ ᱯᱩᱞᱤᱥᱟᱜ ᱞᱟᱹᱭ ᱡᱮ ᱯᱚᱠᱥᱳ ᱮᱠᱴ ᱞᱮᱠᱟᱛᱮ ᱢᱤᱫᱴᱟᱝ ᱟᱨᱳᱯᱤ ᱯᱟᱱᱛᱮ ᱞᱟᱹᱜᱤᱫ ᱛᱮ ᱟᱞᱮ ᱚᱱᱟ ᱟᱛᱳ ᱞᱮ ᱪᱟᱞᱟᱣ ᱞᱮᱱᱟ ᱟᱨ ᱤᱱᱟᱹ ᱛᱟᱭᱚᱢ ᱜᱮ 62 ᱥᱮᱨᱢᱟ ᱩᱢᱮᱨ ᱨᱤᱱᱤᱡ ᱢᱚᱦᱮᱥ ᱨᱟᱱᱟ ᱠᱩᱞᱤ ᱠᱩᱠᱞᱤ ᱞᱟᱹᱜᱤᱫ ᱛᱮ ᱛᱷᱟᱱᱟ ᱛᱮᱞᱮ ᱟᱹᱜᱩ ᱤᱫᱤ ᱠᱟᱱ ᱛᱟᱦᱮᱱᱟ, ᱢᱮᱱᱠᱷᱟᱱ ᱩᱱᱤ ᱩᱯᱟᱹᱥ ᱠᱟᱜ ᱛᱟᱦᱮᱱᱟᱭ, ᱡᱟᱦᱟᱸ ᱠᱷᱟᱹᱛᱤᱨ ᱛᱮ ᱩᱱᱤ ᱵᱮᱦᱳᱥ ᱞᱮᱱᱟᱭ ᱟᱨ ᱤᱱᱟᱹ ᱛᱟᱭᱚᱢ ᱜᱮ ᱟᱞᱮ ᱚᱲᱟᱜ ᱞᱮ ᱤᱫᱤ ᱦᱚᱴᱚ ᱠᱮᱫᱮᱭᱟ᱾ ᱡᱟᱦᱟᱸ ᱞᱮᱠᱟ ᱵᱟᱲᱟᱭ ᱧᱟᱢ ᱟᱠᱟᱱᱟ ᱡᱮ ᱱᱩᱭ ᱡᱟᱦᱟᱸᱭ ᱢᱚᱦᱮᱥ ᱨᱟᱱᱟ ᱵᱚᱸᱜᱟ ᱛᱟᱞᱟᱣ ᱠᱟᱱᱟᱭ, ᱩᱱᱤ ᱨᱮᱱ ᱢᱤᱫ ᱜᱚᱲᱚᱢ ᱠᱚᱲᱟ ᱢᱤᱫ ᱠᱩᱲᱤ ᱟᱹᱛᱠᱤᱨ ᱠᱟᱫᱮᱭᱟᱭ ᱢᱮᱱᱛᱮ ᱢᱤᱫᱴᱟᱝ ᱢᱟᱢᱞᱟ ᱫᱟᱨᱡᱽ ᱢᱮᱱᱟᱜ ᱟᱠᱟᱫᱟ ᱛᱷᱟᱱᱟ ᱨᱮ᱾ ᱟᱨ ᱩᱱᱤ ᱠᱚᱲᱟ ᱯᱟᱱᱛᱮ ᱞᱟᱹᱜᱤᱫ ᱛᱮᱜᱮ ᱢᱚᱦᱮᱥ ᱨᱟᱱᱟ ᱚᱲᱟᱜ ᱨᱮ ᱛᱩᱱᱠᱷᱤ ᱞᱟᱹᱜᱤᱫ ᱛᱮᱠᱚ ᱦᱮᱡ ᱞᱮᱱᱟ, ᱢᱮᱱᱠᱷᱟᱱ ᱢᱚᱦᱮᱥ ᱨᱟᱱᱟ ᱨᱮᱱ ᱜᱚᱲᱚᱢ ᱛᱮ ᱠᱚᱲᱟ ᱵᱟᱝ ᱧᱟᱢ ᱠᱷᱟᱹᱛᱤᱨ ᱛᱮᱜᱮ ᱢᱚᱦᱮᱥ ᱨᱟᱱᱟ ᱠᱚ ᱛᱚᱞ ᱤᱫᱤ ᱞᱮᱫᱮᱭᱟ ᱯᱩᱞᱤᱥ ᱯᱟᱦᱴᱟ ᱠᱷᱚᱱᱟᱜ᱾ ᱢᱮᱱᱠᱷᱟᱱ ᱱᱚᱣᱟ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱜᱷᱚᱴᱚᱱ ᱤᱫᱤ ᱠᱟᱛᱮ ᱚᱲᱟᱜ ᱨᱮᱱ ᱦᱚᱲ ᱠᱚᱣᱟᱜ ᱫᱟᱹᱵᱤ ᱢᱮᱱᱟᱜ ᱠᱟᱫᱟ ᱡᱮ ᱢᱚᱦᱮᱥ ᱨᱟᱱᱟ ᱡᱟᱦᱟᱸᱭ ᱫᱚ ᱢᱤᱫ ᱦᱟᱲᱟᱢ ᱦᱚᱲ ᱛᱟᱦᱮᱸ ᱠᱟᱱᱟᱭ ᱟᱨ ᱩᱱᱤ ᱯᱩᱞᱤᱥ ᱡᱚᱵᱚᱨᱡᱚᱥᱛᱤ ᱠᱚ ᱨᱟᱠᱟᱵ ᱤᱫᱤ ᱠᱮᱫᱮᱭᱟ ᱟᱨ ᱤᱱᱟᱹ ᱛᱟᱭᱚᱢ ᱯᱩᱞᱤᱥ ᱠᱚ ᱫᱟᱞ ᱠᱮᱫᱮᱭᱟ, ᱡᱟᱦᱟᱸ ᱠᱷᱟᱹᱛᱤᱨ ᱛᱮᱜᱮ ᱛᱤᱦᱤᱧ ᱟᱞᱮ ᱚᱲᱟᱜ ᱨᱮᱱ ᱦᱚᱲᱮ ᱜᱚᱡ ᱟᱠᱟᱱᱟᱭ᱾ ᱢᱮᱱᱠᱷᱟᱱ ᱱᱚᱣᱟ ᱜᱷᱚᱴᱚᱱ ᱵᱟᱵᱚᱛ ᱛᱮ ᱱᱤᱛ ᱥᱟᱱᱟᱢ ᱵᱟᱝ ᱥᱚᱫᱚᱨ ᱟᱠᱟᱱᱟ᱾ ᱯᱳᱥᱴᱢᱚᱨᱴᱮᱢ ᱨᱤᱯᱳᱨᱴ ᱥᱚᱫᱚᱨ ᱞᱮᱱᱠᱷᱟᱱ ᱜᱮ ᱵᱟᱲᱟᱭᱚᱜᱼᱟ ᱡᱮ ᱱᱚᱣᱟ ᱟᱥᱚᱞ ᱜᱷᱚᱴᱚᱱ ᱫᱚ ᱪᱮᱫ ᱜᱷᱚᱴᱟᱣ ᱟᱠᱟᱱᱟ᱾ ᱡᱟᱢᱛᱟᱲᱟ ᱠᱷᱚᱱᱟᱜ ᱚᱥᱳᱠ ᱠᱩᱢᱟᱨ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾